ᱢᱟ ᱵᱟᱹᱵᱩ, ᱢᱤᱫᱴᱟᱝ ᱞᱟᱝ ᱥᱮᱨᱮᱧᱟ᱾ ᱦᱳᱭ᱾ ᱦᱮᱸ? ᱥᱮᱨᱮᱧᱟ ᱞᱟᱝ᱾ ᱡᱟᱱᱟᱢ ᱫᱤᱥᱚᱢ ᱨᱮᱭᱟᱜ ᱞᱟᱝ ᱥᱮᱨᱮᱧᱟ᱾ ᱦᱳᱭ᱾ ᱟᱵᱚᱣᱟᱜ ᱡᱟᱱᱟᱢ ᱫᱤᱥᱚᱢ, ᱡᱷᱟᱲᱠᱷᱚᱸᱰ ᱫᱤᱥᱚᱢ, ᱱᱚᱣᱟ ᱤᱫᱤ ᱠᱟᱛᱮ ᱞᱟᱝ ᱥᱮᱨᱮᱧᱟ᱾ ᱦᱳᱭ᱾ ᱟᱪᱪᱷᱟ, ᱱᱚᱜᱼᱚᱭ ᱡᱮ ᱟᱵᱚ ᱱᱚᱜᱼᱚᱭ ᱡᱮ ᱡᱟᱱᱟᱢ ᱫᱤᱥᱚᱢ ᱨᱮ ᱪᱮᱫ ᱜᱷᱚᱴᱟᱜ ᱠᱟᱱᱟ, ᱵᱟᱝ ᱜᱷᱚᱴᱟᱜ ᱠᱟᱱᱟ, ᱚᱠᱟᱨᱮ ᱪᱮᱫ ᱦᱩᱭᱩᱜ ᱠᱟᱱᱟ, ᱠᱷᱚᱵᱚᱨᱟ ᱠᱷᱚᱵᱚᱨ ᱟᱵᱚᱨᱮᱱ ᱢᱚᱱᱮ ᱦᱚᱭ ᱢᱟᱹᱭ ᱵᱟᱹᱵᱩ ᱦᱚᱲ ᱵᱟᱠᱚ ᱫᱚᱦᱚᱭᱟ ᱠᱷᱚᱵᱚᱨᱟ ᱠᱷᱚᱵᱚᱨ ᱫᱚ᱾ ᱵᱟᱝ ᱢᱚᱱᱮ ᱦᱚᱭ᱾ ᱠᱟᱨᱚᱱ ᱱᱤᱛᱚᱜ ᱫᱚ ᱵᱤᱨᱟᱴ ᱵᱤᱨᱟᱴ ᱥᱩᱵᱤᱥᱛᱟ ᱦᱩᱭ ᱟᱠᱟᱱᱟ, ᱱᱚᱜᱼᱚᱭ ᱡᱮ ᱥᱟᱱᱟᱢ ᱜᱚᱴᱮᱡ ᱦᱟᱴᱟᱜ ᱞᱮᱠᱟᱱ ᱢᱳᱵᱟᱭᱤᱞ ᱢᱮᱱᱟᱜᱼᱟ᱾ ᱦᱳᱭ, ᱦᱳᱭ, ᱢᱮᱱᱟᱜᱼᱟ, ᱦᱮᱸ? ᱢᱮᱱᱟᱜᱼᱟ᱾ ᱛᱚ ᱱᱚᱣᱟ ᱨᱮ ᱡᱚᱛᱚ ᱫᱤᱥᱚᱢ ᱫᱩᱱᱤᱭᱟᱹ ᱨᱮ ᱠᱷᱚᱵᱚᱨ ᱧᱟᱢᱚᱜ ᱠᱟᱱᱟ᱾ ᱧᱟᱢᱚᱜ᱾ ᱛᱚ ᱵᱩᱡᱽ ᱦᱩᱭᱩᱜᱼᱟ ᱥᱮ ᱟᱞᱮᱭᱟᱜ ᱫᱤᱥᱚᱢ ᱨᱮ ᱪᱮᱫ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ, ᱛᱚᱵᱮ ᱥᱮ, ᱦᱮᱸ? ᱛᱚ ᱯᱷᱳᱱ ᱠᱚ ᱦᱟᱛᱟᱣ ᱠᱟᱫᱟ, ᱧᱮᱞ ᱢᱮ ᱱᱤᱛᱚᱜ ᱨᱮᱱ ᱢᱟᱹᱭ ᱵᱟᱹᱵᱩ ᱛᱟᱠᱚ ᱠᱷᱟᱹᱞᱤ ᱞᱟᱲᱟ ᱞᱟᱯᱟ ᱩᱞᱴᱟ ᱯᱟᱞᱴᱟ ᱠᱚ ᱧᱮᱞ ᱞᱟᱹᱜᱤᱫ, ᱠᱷᱚᱵᱚᱨ ᱵᱟᱠᱚ ᱫᱚᱦᱚᱭᱮᱫᱟ᱾ ᱵᱟᱝ᱾ ᱟᱵᱚᱣᱟᱜ ᱫᱤᱥᱚᱢ ᱨᱮ ᱪᱮᱫ ᱦᱩᱭᱩᱜ ᱠᱟᱱᱟ, ᱪᱮᱫ ᱜᱷᱚᱴᱟᱜ ᱠᱟᱱᱟ, ᱥᱮ ᱚᱠᱟᱨᱮ ᱫᱩᱠ ᱦᱩᱭᱩᱜ ᱠᱟᱱᱟ, ᱵᱟᱠᱚ ᱵᱩᱡᱽ ᱫᱟᱲᱮᱭᱟᱜ ᱠᱟᱱᱟ᱾ ᱵᱟᱝ᱾ ᱠᱟᱱᱟ ᱥᱮ ᱵᱟᱝ? ᱵᱟᱝ, ᱵᱟᱝ, ᱵᱟᱝ᱾ ᱟᱪᱪᱷᱟ, ᱴᱷᱤᱠ ᱟᱪᱷᱮ᱾ ᱚᱱᱟ ᱡᱟᱱᱟᱢ ᱫᱤᱥᱚᱢ ᱴᱟᱜ ᱞᱟᱝ ᱥᱮᱨᱮᱧ, ᱦᱳᱭ᱾ ᱦᱮᱸ? ᱡᱷᱟᱲᱠᱷᱚᱸᱰ ᱫᱤᱥᱚᱢ᱾ ᱦᱳᱭ᱾ ᱢᱟ ᱠᱟᱹᱴᱤᱡ ᱠᱟᱹᱴᱤᱡ ᱥᱟᱵ ᱜᱚᱲᱚ ᱟᱹᱧᱟ, ᱦᱮᱸ ᱥᱮ? ᱦᱳᱭ, ᱦᱳᱭ᱾ ᱟᱨ ᱵᱟᱭ ᱵᱟᱭ ᱛᱮᱢ ᱨᱩᱭᱟ, ᱫᱚᱢᱮ ᱡᱳᱨ ᱟᱞᱚᱢ ᱨᱩᱭᱟ, ᱵᱟᱠᱷᱟᱡ ᱵᱟᱝ ᱟᱸᱡᱚᱢᱚᱜᱼᱟ, ᱦᱮᱸ? ᱴᱷᱤᱠ᱾ ᱡᱷᱟᱲᱠᱷᱚᱸᱰ ᱫᱤᱥᱚᱢ ᱨᱮ ᱪᱮᱫᱟᱜ ᱟᱹᱫᱤᱵᱟᱹᱥᱤᱢ ᱨᱟᱨᱟᱜ ᱠᱟᱱᱟ? ᱪᱮᱫᱟᱜ ᱥᱟᱱᱛᱟᱲ ᱡᱟᱹᱛᱤᱢ ᱨᱟᱨᱟᱜ ᱠᱟᱱᱟ? ᱡᱟᱱᱟᱢ ᱫᱤᱥᱚᱢ ᱨᱮ ᱪᱮᱫᱟᱜ ᱥᱟᱱᱛᱟᱲ ᱡᱟᱹᱛᱤᱢ ᱨᱟᱨᱟᱜ ᱠᱟᱱᱟ? ᱪᱮᱫᱟᱜ ᱟᱹᱫᱤᱵᱟᱹᱥᱤᱢ ᱨᱟᱨᱟᱜ ᱠᱟᱱᱟ? ᱦᱟᱯᱮ, ᱱᱚᱜᱼᱚᱭ ᱡᱮ ᱟᱢ ᱫᱩᱲᱩᱵ ᱠᱟᱛᱮ ᱡᱟᱱᱟᱢ ᱫᱤᱥᱚᱢ ᱨᱮᱢ ᱨᱟᱨᱟᱜ ᱠᱟᱱᱟ, ᱦᱳᱭ᱾ ᱟᱪᱪᱷᱟᱧ ᱠᱩᱞᱤ ᱢᱮᱭᱟ, ᱟᱪᱪᱷᱟ, ᱟᱢ ᱪᱮᱫ ᱡᱟᱞᱟᱛᱮᱢ ᱨᱟᱨᱟᱜ ᱠᱟᱱᱟ? ᱫᱩᱠ ᱡᱟᱞᱟᱛᱮ, ᱥᱮ ᱡᱤᱣᱤ ᱡᱟᱞᱟᱛᱮ, ᱥᱮ ᱜᱟᱛᱮ ᱡᱟᱞᱟᱛᱮ, ᱥᱮ ᱨᱟᱹᱥᱠᱟᱹ ᱡᱟᱞᱟᱛᱮᱢ ᱨᱟᱜ ᱮᱫᱟ? ᱦᱳᱭ, ᱦᱳᱭ᱾ ᱟᱪᱪᱷᱟ, ᱟᱢ ᱠᱤᱢ ᱵᱩᱡᱽ ᱟᱠᱟᱫᱟ ᱟᱢ ᱡᱟᱦᱟᱸ ᱞᱟᱹᱜᱤᱫ ᱮᱢ ᱨᱟᱨᱟᱜ ᱠᱟᱱᱟ ᱡᱮ ᱤᱧᱟᱹᱜ ᱫᱚ ᱪᱮᱫ ᱦᱚᱸ ᱵᱟᱝ, ᱡᱚᱛᱚ ᱪᱟᱵᱟᱭᱮᱱᱟ, ᱵᱟᱹᱱᱩᱜᱼᱟ ᱡᱚᱢᱟᱜ, ᱡᱟᱦᱟᱸ ᱡᱟᱞᱟᱛᱮᱢ ᱨᱟᱜ, ᱟᱢ ᱡᱟᱦᱟᱸ ᱴᱷᱮᱱ ᱫᱩᱲᱩᱵ ᱟᱠᱟᱱᱟ, ᱚᱱᱟ ᱞᱟᱛᱟᱨ ᱨᱮᱜᱮ ᱥᱚᱱᱟ, ᱨᱩᱯᱟ, ᱦᱤᱨᱟ, ᱢᱩᱠᱛᱟ ᱢᱮᱱᱟᱜᱼᱟ, ᱟᱹᱰᱤ ᱫᱟᱢᱤ ᱡᱤᱱᱤᱥ᱾ ᱟᱢ ᱠᱤᱢ ᱵᱩᱡᱽ ᱟᱠᱟᱫᱟ? ᱚᱱᱟ ᱜᱟᱵᱚᱡ ᱠᱟᱛᱮ ᱠᱚ ᱤᱫᱤᱭᱮᱫᱟ ᱪᱷᱟᱹᱛᱤᱠ ᱡᱟᱹᱛᱤ ᱟᱨ ᱠᱚ ᱡᱚᱢ ᱮᱫᱟ, ᱟᱨ ᱟᱢ ᱫᱚᱢ ᱨᱟᱨᱟᱜ ᱠᱟᱱᱟ᱾ ᱦᱮᱸ᱾ ᱟᱢ ᱫᱚ ᱵᱩᱡᱽ ᱜᱮ ᱵᱟᱢ ᱫᱟᱲᱮ ᱟᱠᱟᱫᱟ᱾ ᱵᱟᱝᱟ, ᱮᱠᱫᱚᱢ ᱵᱟᱝ᱾ ᱡᱮ ᱟᱢᱟᱜ ᱫᱤᱥᱚᱢ ᱨᱮ ᱪᱮᱫ ᱢᱮᱱᱟᱜᱼᱟ, ᱛᱤᱱᱟᱹᱜ ᱫᱟᱢᱤ ᱡᱤᱱᱤᱥ ᱢᱮᱱᱟᱜᱼᱟ ᱢᱮᱱᱛᱮ᱾ ᱴᱷᱤᱠ᱾ ᱛᱚ ᱛᱤᱥᱮᱢ ᱵᱩᱡᱟ ᱵᱟᱹᱵᱩ? ᱦᱮᱸ? ᱫᱤᱥᱚᱢ ᱵᱟᱢ ᱵᱩᱡᱟ, ᱵᱟᱝ᱾ ᱥᱚᱝᱵᱤᱫᱷᱟᱱ ᱵᱟᱢ ᱵᱩᱡᱟ, ᱵᱟᱝ᱾ ᱟᱭᱤᱱ ᱵᱟᱢ ᱵᱩᱡᱟ, ᱥᱤᱠᱠᱷᱟ ᱵᱟᱢ ᱵᱩᱡᱟ, ᱵᱤᱜᱽᱜᱟᱱ ᱵᱟᱢ ᱵᱩᱡᱟ, ᱵᱮᱵᱽᱥᱟ ᱵᱟᱱᱤᱡᱽᱡᱚ ᱵᱟᱢ ᱵᱩᱡᱟ, ᱛᱟᱦᱞᱮ ᱪᱮᱫ ᱮᱢ ᱵᱩᱡᱟ? ᱪᱮᱫ ᱮᱢ ᱵᱩᱡᱟ? ᱦᱟᱺᱰᱤ ᱟᱨ ᱯᱟᱹᱣᱨᱟᱹ ᱟᱨ ᱰᱟᱝᱨᱟ ᱡᱤᱞ ᱪᱟᱠᱷᱱᱟ᱾ ᱦᱮᱸ, ᱚᱱᱟ ᱜᱮᱛᱚ᱾ ᱢᱟ, ᱚᱱᱟᱢ ᱵᱩᱡ ᱟᱠᱟᱫᱟ ᱥᱮ ᱪᱮᱫ? ᱦᱮᱸ᱾ ᱟᱨ ᱟᱹᱢᱵᱩᱜ ᱴᱟᱹᱢᱵᱩᱜ ᱛᱟᱦᱮᱱ ᱢᱮ᱾ ᱟᱨ ᱱᱚᱜᱼᱚᱭ ᱡᱮ ᱢᱚᱱᱛᱨᱤ ᱱᱮᱛᱟ ᱵᱟᱹᱵᱩ ᱠᱚ ᱟᱵᱚᱨᱮᱱ ᱟᱹᱫᱤᱵᱟᱹᱥᱤ, ᱦᱳᱭ᱾ ᱩᱱᱠᱩ ᱛᱚᱢ ᱵᱩᱡᱮᱫ ᱜᱮᱭᱟ, ᱩᱱᱠᱩ ᱫᱚ ᱵᱷᱳᱴ ᱪᱷᱟᱲᱟ ᱪᱮᱫ ᱦᱚᱸ ᱵᱟᱠᱚ ᱵᱩᱡᱟ, ᱵᱷᱳᱴ ᱟᱨ ᱱᱳᱴ ᱪᱷᱟᱲᱟ᱾ ᱵᱟᱝ, ᱵᱟᱝ᱾ ᱟᱢᱟᱜ ᱥᱚᱢᱟᱡᱽ ᱞᱚ ᱟᱨ ᱴᱷᱩ ᱚᱠᱟ ᱦᱚᱸ ᱵᱟᱭ ᱵᱩᱡᱟ᱾ ᱵᱟᱝ᱾ ᱠᱟᱱᱟ ᱥᱮ ᱵᱟᱝ? ᱚᱱᱟ ᱛᱚ ᱠᱟᱛᱷᱟ ᱠᱟᱱ ᱜᱮᱭᱟ᱾ ᱛᱟᱦᱞᱮ ᱱᱤᱱᱟᱹᱜ ᱟᱹᱫᱤᱵᱟᱹᱥᱤ ᱢᱚᱱᱛᱨᱤ ᱛᱮ ᱟᱢ ᱞᱟᱹᱜᱤᱫ ᱪᱮᱫ ᱠᱚ ᱪᱤᱠᱟᱹ ᱟᱠᱟᱫᱟ? ᱪᱮᱫ ᱦᱚᱸ ᱵᱟᱝ᱾ ᱪᱮᱫ ᱦᱚᱸ ᱵᱟᱝ, ᱪᱮᱫ ᱦᱚᱸ ᱵᱟᱝ᱾ ᱱᱤᱡᱮᱨ ᱠᱷᱚᱢᱚᱛᱟ ᱛᱮ ᱱᱤᱡᱮ ᱜᱮᱯᱮ ᱟᱹᱥᱩᱞᱚᱜ ᱠᱟᱱᱟ, ᱱᱤᱡᱮ ᱜᱮ ᱢᱮᱱᱟᱜ ᱯᱮᱭᱟ, ᱪᱮᱫ ᱦᱚᱸ ᱵᱟᱝ ᱦᱩᱭᱩᱜᱼᱟ, ᱪᱮᱫ ᱦᱚᱸ ᱵᱟᱠᱚ ᱪᱤᱠᱟᱹ ᱟᱵᱚᱱᱟ᱾ ᱟᱨ ᱯᱷᱟᱸᱠᱟᱭ ᱯᱮ ᱢᱮᱱᱟ, ᱟᱵᱚᱨᱮᱱ ᱢᱚᱱᱛᱨᱤ ᱱᱮᱛᱟ, ᱟᱵᱚᱨᱮᱱ ᱵᱟᱝ ᱠᱟᱱᱟ ᱠᱚ ᱵᱟᱹᱵᱩ᱾ ᱱᱤᱛ ᱨᱮᱦᱚᱸ ᱵᱩᱡᱽ ᱢᱮ᱾ ᱮᱠᱫᱚᱢ᱾ ᱠᱟᱱᱟ ᱥᱮ ᱵᱟᱝ? ᱠᱟᱛᱷᱟ᱾ ᱩᱯᱟᱭ ᱵᱟᱝ᱾ ᱡᱷᱟᱨᱠᱷᱟᱱᱰ ᱫᱤᱥᱚᱢ ᱨᱮ ᱪᱮᱫᱟᱜ ᱟᱹᱫᱤᱵᱟᱹᱥᱤᱢ ᱨᱟᱨᱟᱜ ᱠᱟᱱᱟ? ᱪᱮᱫᱟᱜ ᱥᱟᱱᱛᱟᱲ ᱡᱟᱹᱛᱤᱢ ᱨᱟᱨᱟᱜ ᱠᱟᱱᱟ? ᱨᱟᱜᱽ ᱵᱟᱝᱠᱷᱟᱱ ᱫᱚᱧ ᱪᱤᱠᱟᱭᱟ? ᱦᱟᱭ ᱨᱮ ᱡᱟᱱᱟᱢ ᱫᱤᱥᱚᱢ ᱫᱤᱠᱩ ᱜᱮ ᱨᱟᱡᱽ, ᱦᱟᱭ ᱨᱮ ᱡᱟᱱᱟᱢ ᱫᱤᱥᱚᱢ ᱫᱤᱠᱩ ᱜᱮ ᱨᱟᱡᱽ᱾ ᱫᱤᱠᱩ ᱛᱚᱭ ᱨᱟᱡᱽ ᱜᱮᱭᱟ᱾ ᱮᱠᱫᱚᱢᱮ ᱨᱟᱡᱟ᱾ ᱟᱢ ᱛᱚ ᱚᱠᱟ ᱦᱚᱸ ᱵᱟᱢ ᱵᱩᱡᱟ᱾ ᱵᱟ᱾ ᱦᱟᱺᱰᱤ ᱯᱟᱹᱣᱨᱟᱹ ᱧᱩ ᱠᱟᱛᱮ ᱵᱩᱞ ᱵᱷᱩᱛᱟᱹᱲ ᱟᱠᱟᱱᱟ᱾ ᱦᱳᱭ᱾ ᱮᱨᱟ ᱚᱠᱟᱨᱮ ᱛᱟᱢ? ᱦᱳᱭ᱾ ᱩᱨᱩ ᱚᱠᱟᱨᱮ ᱛᱟᱢ? ᱦᱮᱸ᱾ ᱜᱤᱫᱟᱹᱨ ᱯᱤᱫᱟᱹᱨ ᱚᱠᱟᱨᱮ ᱛᱟᱢ? ᱢᱟ, ᱩᱱᱤ ᱫᱚ ᱯᱷᱟᱭᱫᱟᱭ ᱞᱩᱴᱟᱹᱣ ᱜᱮ᱾ ᱮᱠᱫᱚᱢᱮ ᱞᱩᱴᱟᱹᱣ᱾ ᱫᱤᱠᱩ ᱟᱢᱨᱮ ᱮᱨᱟ ᱩᱨᱩ ᱟᱵᱚᱨᱮᱱ ᱡᱚᱛᱚ ᱴᱷᱚᱠᱟᱣ ᱤᱫᱤ ᱠᱚᱣᱟ᱾ ᱨᱮᱡ ᱤᱫᱤ ᱠᱚᱣᱟ᱾ ᱛᱚ ᱨᱟᱜ ᱠᱟᱛᱮ ᱜᱮᱛᱚ ᱦᱩᱭᱩᱜ ᱛᱟᱢᱟ᱾ ᱦᱳᱭ, ᱪᱮᱫ ᱮᱢ ᱪᱤᱠᱟᱹᱭᱟ? ᱨᱟᱜ ᱪᱷᱟᱲᱟ ᱩᱯᱟᱭ ᱢᱮᱱᱟᱜᱼᱟ? ᱟᱢ ᱫᱚ ᱵᱟᱹᱵᱩ ᱚᱠᱟ ᱦᱚᱸ ᱵᱟᱢ ᱵᱩᱡᱟ᱾ ᱥᱤᱠᱠᱷᱟ ᱦᱚᱸ ᱵᱟᱢ ᱵᱩᱡᱟ, ᱥᱟᱥᱛᱷᱚ ᱦᱚᱸ ᱵᱟᱢ ᱵᱩᱡᱟ, ᱵᱤᱜᱽᱜᱟᱱ ᱦᱚᱸ ᱵᱟᱢ ᱵᱩᱡᱟ, ᱥᱚᱢᱟᱡᱽ ᱦᱚᱸ ᱵᱟᱢ ᱵᱩᱡᱟ, ᱪᱮᱫ ᱦᱚᱸ ᱵᱟᱝ᱾ ᱵᱟᱝ᱾ ᱳᱭ ᱦᱟᱺᱰᱤ ᱟᱨ ᱯᱟᱹᱣᱨᱟᱹ, ᱰᱟᱝᱨᱟ ᱡᱤᱞ ᱪᱟᱠᱷᱱᱟ᱾ ᱦᱳᱭ, ᱦᱳᱭ᱾ ᱛᱚ ᱢᱟ ᱵᱷᱳᱜᱽ ᱢᱮ᱾ ᱦᱟᱭ ᱨᱮ ᱡᱟᱱᱟᱢ ᱫᱤᱥᱚᱢ ᱪᱤᱠᱟᱹᱭᱟᱭ, ᱦᱟᱭ ᱨᱮ ᱡᱟᱱᱟᱢ ᱫᱤᱥᱚᱢ ᱫᱤᱠᱩ ᱜᱮ ᱨᱟᱡᱽ᱾ ᱡᱟᱹᱛᱤ ᱦᱚᱸᱠᱚ ᱞᱤᱞᱚᱢ ᱛᱤᱧ, ᱫᱷᱚᱨᱚᱢ ᱦᱚᱸᱠᱚ ᱥᱤᱵᱚᱲ ᱛᱤᱧ, ᱡᱟᱹᱛᱤ ᱦᱚᱸᱠᱚ ᱞᱤᱞᱚᱢ ᱛᱤᱧ, ᱫᱷᱚᱨᱚᱢ ᱦᱚᱸᱠᱚ ᱥᱤᱵᱚᱲ ᱛᱤᱧ᱾ ᱦᱟᱭ ᱨᱮ ᱡᱟᱱᱟᱢ ᱫᱤᱥᱚᱢ ᱪᱤᱠᱟᱹᱭᱟᱭ, ᱦᱟᱭ ᱨᱮ ᱡᱟᱱᱟᱢ ᱫᱤᱥᱚᱢ ᱫᱤᱠᱩ ᱜᱮ ᱨᱟᱡᱽ᱾ ᱫᱤᱠᱩ ᱛᱚᱭ ᱨᱟᱡᱽ ᱜᱮᱭᱟ ᱵᱟᱹᱵᱩ᱾ ᱨᱟᱡᱽ᱾ ᱟᱢ ᱛᱚᱢ ᱟᱲᱟᱜ ᱜᱤᱰᱤ ᱟᱠᱟᱫᱮ᱾ ᱦᱳᱭ᱾ ᱟᱢ ᱛᱚᱢ ᱟᱲᱟᱜ ᱜᱤᱰᱤ ᱟᱠᱟᱫᱟ, ᱟᱢᱟᱜ ᱫᱚ ᱚᱠᱟ ᱦᱚᱸ ᱫᱤᱥᱟᱹ ᱯᱚᱭᱥᱟ ᱵᱟᱹᱱᱩᱜᱼᱟ, ᱵᱟᱹᱱᱩᱜᱼᱟ᱾ ᱵᱩᱞ ᱟᱠᱟᱱᱟ᱾ ᱮᱠᱫᱚᱢ ᱵᱟᱹᱱᱩᱜᱼᱟ᱾ ᱢᱟ ᱫᱤᱠᱩ, ᱟᱨ ᱦᱤᱱᱫᱩ ᱠᱚ ᱤᱫᱤ ᱠᱮᱫ ᱵᱚᱱᱟ ᱚᱱᱛᱮ, ᱦᱚᱨᱮ ᱠᱨᱤᱥᱱᱚ, ᱨᱟᱫᱷᱮ ᱨᱟᱫᱷᱮ ᱠᱚ ᱢᱮᱱ ᱦᱚᱪᱚᱭᱮᱫ ᱵᱚᱱᱟ᱾ ᱦᱳᱭ᱾ ᱟᱨ ᱤᱥᱟᱭ ᱦᱚᱲ, ᱤᱥᱟᱭ ᱠᱷᱨᱤᱥᱴᱟᱱ ᱠᱚ ᱤᱫᱤᱭᱮᱫ ᱵᱚᱱᱟ, ᱟᱵᱚᱨᱮᱱ ᱦᱚᱲ ᱡᱚᱛᱚ ᱠᱚ ᱫᱷᱚᱨᱚᱢ ᱮᱫ ᱠᱚᱣᱟ ᱟᱵᱚᱨᱮᱱ ᱦᱚᱲ᱾ ᱦᱮᱸ? ᱠᱟᱹᱴᱤᱡ ᱦᱟᱱᱟ ᱱᱚᱣᱟ ᱞᱚᱵᱽ ᱠᱚ ᱮᱢᱟ ᱠᱚ ᱠᱟᱱᱟ, ᱞᱚᱵᱽ ᱛᱮ ᱡᱚᱛᱚ ᱥᱟᱱᱛᱟᱲ ᱚᱱᱟ ᱤᱥᱟᱭ ᱠᱷᱨᱤᱥᱴᱟᱱ ᱫᱷᱚᱨᱚᱢ ᱥᱮᱫ ᱠᱚ ᱪᱟᱞᱟᱜ ᱠᱟᱱᱟ᱾ ᱦᱳᱭ᱾ ᱟᱨ ᱩᱱᱠᱩ ᱜᱮ ᱟᱵᱚᱣᱟᱜ ᱠᱚ ᱵᱟᱪᱷᱟ ᱠᱚ ᱯᱨᱚᱛᱤᱵᱟᱫ ᱮᱫ ᱵᱚᱱᱟ᱾ ᱴᱷᱤᱠ᱾ ᱦᱮᱸ? ᱟᱨ ᱱᱩᱠᱩ ᱢᱩᱥᱞᱤᱢ ᱠᱚ ᱢᱟ, ᱱᱩᱠᱩ ᱛᱩᱲᱩᱠ ᱠᱚ, ᱢᱩᱥᱞᱤᱢ ᱠᱚ, ᱡᱚᱞᱦᱟ ᱠᱚ, ᱟᱵᱚᱨᱮᱱ ᱵᱟᱹᱦᱩ, ᱵᱤᱴᱤ, ᱢᱟᱹᱭ ᱵᱤᱴᱤ ᱡᱚᱛᱚ ᱠᱚ ᱴᱷᱚᱠᱟᱣ ᱤᱫᱤᱭᱮᱫ ᱠᱚᱣᱟ᱾ ᱢᱟ, ᱪᱮᱫ ᱮᱢ ᱪᱤᱠᱟᱹᱭᱟ? ᱢᱟ, ᱪᱮᱫ ᱮᱢ ᱪᱤᱠᱟᱹᱭᱟ? ᱟᱢᱟᱜ ᱫᱚ ᱨᱟᱜ ᱜᱮᱛᱚ ᱦᱩᱭᱩᱜᱼᱟ ᱥᱟᱨ᱾ ᱦᱳᱭ᱾ ᱦᱮᱸ? ᱦᱳᱭ᱾ ᱠᱟᱱᱟ ᱥᱮ ᱵᱟᱝ ᱵᱟᱹᱵᱩ? ᱠᱟᱛᱷᱟ ᱠᱟᱱ ᱜᱮᱭᱟ᱾ ᱟᱢᱫᱚᱢ ᱵᱩᱡᱟ ᱛᱚᱵᱮ ᱥᱮ, ᱱᱤᱛ ᱨᱮᱦᱚᱸ ᱛᱚ ᱵᱟᱢ ᱵᱩᱡᱽ ᱞᱟᱹᱜᱤᱫᱚᱜ ᱠᱟᱱᱟ᱾ ᱵᱟᱝ᱾ ᱛᱚ ᱛᱤᱥ ᱟᱫᱚᱢ ᱵᱩᱡᱟ ᱜᱷᱚᱨᱴᱟ? ᱟᱨ ᱫᱚ ᱛᱤᱥᱮᱢ ᱢᱟ, ᱨᱟᱜᱽ ᱢᱮ᱾ ᱨᱟᱜᱽ ᱵᱟᱝᱠᱷᱟᱱ ᱫᱚᱧ ᱪᱤᱠᱟᱹᱭᱟ, ᱦᱟᱭ ᱨᱮ ᱡᱟᱱᱟᱢ ᱫᱤᱥᱚᱢ ᱪᱤᱠᱟᱹᱭᱟᱹᱧ, ᱦᱟᱭ ᱨᱮ ᱡᱟᱱᱟᱢ ᱫᱤᱥᱚᱢ ᱪᱤᱠᱟᱹᱭᱟᱹᱧ᱾ ᱵᱤᱨ ᱵᱩᱨᱩ ᱦᱚᱸᱛᱚ ᱴᱟᱺᱰᱤ ᱠᱟᱱᱟ, ᱵᱚᱸᱜᱟ ᱵᱩᱨᱩ ᱦᱚᱸᱠᱚ ᱟᱫᱚᱜ ᱠᱟᱱᱟ, ᱢᱟᱨᱟᱝ ᱵᱩᱨᱩ ᱦᱚᱸᱛᱚ ᱡᱮᱱ ᱫᱷᱚᱨᱚᱢᱮᱱᱟ, ᱟᱡᱚᱫᱤᱭᱟᱹ ᱵᱩᱨᱩ ᱦᱚᱸᱛᱚ ᱞᱤᱞᱟᱢᱚᱜ ᱠᱟᱱᱟ᱾ ᱢᱟᱨᱟᱝ ᱵᱩᱨᱩ ᱦᱚᱸᱛᱚ ᱦᱟᱱᱮ ᱡᱮᱱ ᱫᱷᱚᱨᱚᱢᱮᱱᱟ, ᱟᱡᱚᱫᱤᱭᱟᱹ ᱵᱩᱨᱩ ᱦᱚᱸᱛᱚ ᱪᱟᱵᱟᱜ ᱠᱟᱱᱟ, ᱡᱚᱛᱚ ᱫᱷᱚᱨᱚᱢ ᱛᱟᱱ ᱦᱚᱸᱛᱚ ᱟᱵᱚᱣᱟᱜ ᱠᱚ ᱪᱟᱵᱟᱭᱮᱫᱟ᱾ ᱮᱠᱫᱚᱢ᱾ ᱢᱟ, ᱟᱢ ᱫᱚ ᱚᱠᱟ ᱦᱚᱸ ᱵᱟᱢ ᱵᱩᱡᱽ ᱟᱠᱟᱫᱟ᱾ ᱪᱟᱵᱟᱜ ᱜᱮᱭᱟ, ᱡᱚᱛᱚ ᱥᱮᱫ ᱠᱚ ᱮᱠᱫᱚᱢ ᱠᱚ ᱪᱷᱚᱛᱤ ᱪᱷᱤᱱᱱᱚ ᱠᱟᱛᱮ ᱠᱚ ᱪᱟᱵᱟ ᱠᱮᱫ ᱵᱚᱱᱟ᱾ ᱛᱚᱵᱮ ᱵᱟᱹᱵᱩ, ᱟᱵᱚᱣᱟᱜ ᱥᱚᱢᱟᱡᱽ ᱨᱮ ᱦᱳᱭ᱾ ᱚᱱᱮᱠ ᱠᱤᱪᱷᱩ ᱠᱩᱥᱚᱝᱥᱠᱟᱨ ᱢᱮᱱᱟᱜᱼᱟ᱾ ᱢᱮᱱᱟᱜᱼᱟ᱾ ᱢᱮᱱᱟᱜᱼᱟ ᱥᱮ? ᱢᱮᱱᱟᱜᱼᱟ᱾ ᱱᱚᱣᱟ ᱠᱩᱥᱚᱝᱥᱠᱟᱨ ᱪᱟᱵᱟ ᱦᱩᱭᱩᱜᱼᱟ᱾ ᱡᱮᱢᱚᱱ 1 ᱱᱚᱢᱵᱚᱨ ᱤᱧ ᱢᱮᱱᱟ, ᱦᱳᱭ᱾ ᱟᱵᱚᱣᱟᱜ ᱧᱮᱞ ᱢᱮ ᱦᱟᱸᱜ, ᱧᱮᱞ ᱵᱟᱹᱵᱩ, ᱱᱟᱡᱽᱡᱚ ᱠᱟᱛᱷᱟᱧ ᱢᱮᱱᱟ, ᱠᱤᱪᱷᱩ ᱜᱤᱞᱟ ᱦᱚᱲ ᱫᱚᱯᱮ ᱨᱟᱹᱜᱤᱜᱼᱟ᱾ ᱦᱳᱭ᱾ ᱨᱟᱺᱰᱤ ᱟᱭᱳ ᱦᱚᱲ ᱡᱟᱦᱮᱨ ᱛᱷᱟᱱ ᱵᱚᱞᱚᱜ ᱵᱟᱭ ᱧᱟᱢᱟ, ᱫᱷᱚᱨᱚᱢ ᱛᱷᱟᱱ᱾ ᱵᱟᱝ᱾ ᱨᱟᱺᱰᱤ ᱟᱭᱳ ᱦᱚᱲ ᱵᱷᱤᱛᱟᱨ ᱚᱲᱟᱜ ᱵᱚᱞᱚᱜ ᱵᱟᱭ ᱧᱟᱢᱟ ᱵᱚᱸᱜᱟ ᱵᱩᱨᱩ ᱥᱚᱢᱚᱭ᱾ ᱵᱟᱝ᱾ ᱵᱷᱟᱞᱤ ᱦᱚᱨᱚᱜ ᱵᱟᱸᱫᱮ, ᱥᱟᱭᱟ ᱥᱟᱹᱲᱤ ᱡᱟᱠᱮᱴ ᱵᱟᱸᱫᱮ ᱵᱟᱭ ᱧᱟᱢᱟ ᱨᱟᱺᱰᱤ ᱟᱭᱳ ᱦᱚᱲ᱾ ᱵᱟᱝ᱾ ᱵᱩᱡᱽ ᱫᱟᱢ? ᱠᱤᱱᱛᱩ ᱠᱟᱹᱢᱤ ᱥᱚᱢᱚᱭ ᱫᱚ ᱧᱟᱢᱟᱭ᱾ ᱠᱟᱹᱢᱤ ᱥᱚᱢᱚᱭ ᱫᱚ ᱠᱟᱹᱢᱤ ᱥᱚᱢᱚᱭ ᱫᱚ ᱡᱚᱛᱚ ᱴᱷᱮᱡ ᱠᱟᱹᱢᱤ ᱦᱩᱭᱩᱜ ᱛᱟᱭᱟ᱾ ᱡᱚᱡᱚᱢ ᱥᱚᱢᱚᱭ ᱟᱨ ᱵᱚᱞᱚᱜ ᱥᱚᱢᱚᱭ ᱫᱚ ᱵᱟᱭ ᱧᱟᱢᱟ᱾ ᱵᱟᱭ ᱧᱟᱢᱟ᱾ ᱱᱚᱜᱼᱚᱭ ᱡᱮ ᱟᱵᱚᱣᱟᱜ ᱠᱩᱥᱚᱝᱥᱠᱟᱨ᱾ ᱱᱟᱢᱵᱟᱨ 2 ᱨᱮ, ᱚᱲᱟᱜ ᱠᱷᱚᱱ ᱚᱰᱚᱠ ᱜᱷᱟᱹᱲᱤᱡ ᱡᱟᱦᱟᱸ ᱥᱮᱫ ᱡᱩᱫᱤ ᱪᱟᱞᱟᱜ ᱚᱠᱛᱚ, ᱦᱳᱭ᱾ ᱡᱩᱫᱤ ᱚᱲᱟᱜ ᱠᱷᱚᱱ ᱚᱰᱚᱠ ᱜᱷᱟᱹᱲᱤᱡ ᱡᱩᱫᱤ ᱨᱟᱺᱰᱤ ᱟᱭᱳ ᱦᱚᱲᱮ ᱧᱮᱞ ᱠᱮᱫᱮᱭᱟᱭ, ᱦᱳᱭ᱾ ᱟᱫᱚᱭ ᱢᱮᱱᱟ, "ᱡᱟᱛᱨᱟᱴᱟᱜ ᱵᱟᱹᱲᱤᱡ ᱮᱱ ᱛᱤᱧᱟᱹ᱾" ᱧᱮᱞ ᱢᱮ ᱪᱮᱫ ᱞᱮᱠᱟ ᱟᱵᱚᱣᱟᱜ ᱠᱩᱥᱚᱝᱥᱠᱟᱨ᱾ ᱦᱳᱭ᱾ ᱠᱟᱱᱟ ᱥᱮ? ᱠᱟᱱᱟ, ᱠᱟᱱᱟ᱾ 3 ᱱᱟᱢᱵᱟᱨ ᱨᱮ ᱡᱮ ᱨᱩᱣᱟᱹ ᱦᱟᱹᱥᱩ ᱨᱮ ᱧᱮᱞ ᱯᱮ, ᱨᱩᱣᱟᱹ ᱦᱟᱹᱥᱩ ᱦᱩᱭᱩᱜ ᱠᱟᱱᱟ ᱫᱚᱢᱮ᱾ ᱦᱩᱭᱩᱜᱼᱟ᱾ ᱟᱫᱚ ᱨᱩᱣᱟᱹ ᱦᱟᱹᱥᱩ ᱨᱮᱫᱚ ᱦᱟᱥᱯᱟᱛᱟᱞ ᱫᱚ ᱵᱟᱭ ᱪᱟᱞᱟᱜᱼᱟ᱾ ᱵᱟᱭ ᱪᱟᱞᱟᱜᱼᱟ᱾ ᱚᱱᱮ ᱚᱱᱟ ᱵᱚᱸᱜᱟ ᱠᱩᱫᱟᱭ ᱪᱟᱞᱟᱜᱼᱟ᱾ ᱦᱳᱭ᱾ ᱟᱛᱳ ᱨᱮ᱾ ᱱᱤᱢᱪᱷᱟ ᱯᱟᱹᱛᱤ᱾ ᱱᱤᱢᱪᱷᱟ ᱯᱟᱹᱛᱤ᱾ ᱦᱳᱭ᱾ ᱵᱚᱸᱜᱟ ᱠᱩᱫᱟᱭ ᱪᱟᱞᱟᱜᱼᱟ, ᱱᱚᱜᱼᱚᱭ ᱮᱱᱟ᱾ ᱟᱫᱚ ᱦᱟᱸᱜ ᱵᱚᱸᱜᱟ ᱫᱚ, ᱵᱚᱸᱜᱟ, ᱱᱚᱜᱼᱚᱭ ᱡᱮ ᱠᱩᱥᱚᱝᱥᱠᱟᱨ ᱟᱵᱚᱣᱟᱜ ᱥᱚᱢᱟᱡᱽ ᱨᱮ, ᱱᱚᱜᱼᱚᱭ ᱡᱮ ᱠᱤᱪᱷᱩ ᱡᱟᱴᱞᱟ ᱡᱟᱴᱞᱤ ᱥᱚᱠᱷᱟ ᱥᱚᱠᱷᱤᱱ ᱚᱡᱷᱟ ᱢᱮᱱᱟᱜ ᱠᱚᱣᱟ, ᱠᱟᱢᱨᱩ ᱚᱡᱷᱟ ᱠᱚ ᱮᱢᱟᱱ ᱠᱚ᱾ ᱢᱮᱱᱟᱜ ᱠᱚᱣᱟ᱾ ᱱᱩᱠᱩ ᱴᱷᱮᱡ ᱛᱚ ᱟᱨᱚ ᱮᱴᱟᱜ ᱨᱚᱠᱚᱢ, ᱱᱩᱠᱩ ᱛᱚ ᱟᱨᱚ ᱡᱷᱚᱜᱽᱲᱟ ᱠᱚ ᱵᱟᱫᱷᱟ ᱠᱟᱜᱼᱟ᱾ ᱦᱮᱸ, ᱵᱟᱫᱷᱟᱣ ᱟᱠᱚ᱾ ᱱᱩᱠᱩ ᱯᱩᱨᱟᱹ ᱠᱩᱥᱚᱝᱥᱠᱟᱨ ᱠᱚ ᱪᱷᱚᱲᱟᱣ ᱮᱫᱟ ᱟᱵᱚᱣᱟᱜ ᱥᱚᱢᱟᱡᱽ ᱨᱮ᱾ ᱦᱳᱭ᱾ ᱱᱩᱠᱩ ᱯᱩᱨᱟᱹ ᱞᱚᱴᱷᱟ ᱠᱚ ᱞᱟᱜᱟ ᱠᱟᱜ ᱠᱟᱱᱟ, ᱯᱩᱨᱟᱹ ᱥᱚᱢᱟᱡᱽ ᱠᱚ ᱵᱟᱹᱲᱤᱡ ᱮᱫᱟ᱾ ᱱᱩᱠᱩ ᱟᱸᱫᱷᱟ ᱯᱟᱹᱛᱭᱟᱹᱣ, ᱱᱩᱠᱩ ᱡᱟᱴᱞᱟ ᱡᱟᱴᱞᱤ ᱚᱡᱷᱟ ᱥᱚᱠᱷᱤᱱ, ᱥᱚᱠᱷᱟ ᱥᱚᱠᱷᱤᱱ ᱠᱚ᱾ ᱴᱷᱤᱠ᱾ ᱦᱟᱥᱯᱟᱛᱟᱞ ᱫᱚ ᱵᱟᱠᱚ ᱪᱟᱞᱟᱜ ᱠᱟᱱᱟ, ᱢᱟ ᱚᱲᱟᱜ ᱨᱮᱜᱮ ᱟᱨ ᱰᱟᱹᱱ ᱵᱚᱸᱜᱟ᱾ ᱦᱳᱭ᱾ ᱰᱟᱹᱱ᱾ ᱟᱫᱚ ᱰᱟᱹᱱ ᱫᱚ ᱚᱠᱚᱭ ᱦᱟᱸᱜ? ᱡᱟᱦᱟᱸᱭ ᱜᱮ ᱨᱟᱺᱰᱤ ᱟᱭᱳ ᱦᱚᱲ ᱯᱷᱩᱜᱲᱤ ᱟᱠᱟᱱᱟᱭ, ᱧᱮᱞᱚᱜᱼᱟ ᱡᱚᱡᱚᱢ ᱞᱮᱠᱟ᱾ ᱩᱱᱤ ᱜᱮ ᱰᱟᱹᱱ᱾ ᱩᱱᱤ ᱜᱮ ᱰᱟᱹᱱ᱾ ᱦᱳᱭ᱾ ᱢᱟ ᱰᱟᱹᱱ ᱵᱟᱪᱷᱟᱣ᱾ ᱱᱚᱜᱼᱚᱭ ᱡᱮ ᱟᱵᱚᱣᱟᱜ ᱪᱮᱫ ᱞᱮᱠᱟ ᱱᱚᱜᱼᱚᱭ ᱱᱟᱝ ᱠᱩᱥᱚᱝᱥᱠᱟᱨ ᱯᱨᱚᱪᱩᱨ ᱢᱮᱱᱟᱜᱼᱟ᱾ ᱢᱮᱱᱟᱜᱼᱟ᱾ ᱟᱨᱚᱧ ᱞᱟᱹᱭᱟᱢᱟ, ᱟᱨᱚ ᱤᱧ ᱱᱤᱡᱮᱧ ᱧᱮᱞ ᱟᱠᱟᱫ ᱠᱚᱣᱟ᱾ ᱴᱷᱤᱠ᱾ ᱫᱟᱠᱟ ᱩᱛᱩ ᱦᱮᱰᱮᱡᱚᱜ ᱠᱟᱱᱟ ᱪᱩᱞᱦᱟᱹ ᱨᱮ, ᱟᱨ ᱪᱩᱞᱦᱟᱹ ᱵᱩᱴᱟᱹ ᱨᱮ ᱫᱩᱲᱩᱵ ᱟᱠᱟᱱᱟᱭ, ᱟᱨ ᱪᱩᱞᱦᱟᱹ ᱵᱩᱴᱟᱹ ᱨᱮᱜᱮ ᱛᱷᱩᱠ ᱦᱟᱨᱟᱜ ᱮᱫᱟ᱾ ᱦᱮᱸ, ᱚᱱᱟ ᱛᱷᱩᱠ ᱦᱟᱨᱟᱜ ᱮᱫᱟ᱾ ᱛᱚ ᱚᱱᱟ ᱴᱷᱮᱡ ᱫᱚ ᱚᱱᱱᱚ ᱤᱥᱤᱱᱚᱜ ᱠᱟᱱᱟ, ᱟᱨ ᱚᱸᱰᱮ ᱛᱷᱩᱠ ᱦᱟᱨᱟᱜ ᱫᱚ ᱞᱚᱠᱠᱷᱤ ᱛᱷᱟᱢᱵᱟᱜ ᱛᱟᱢᱟᱭ? ᱵᱟᱝ, ᱵᱟᱝ᱾ ᱞᱚᱠᱠᱷᱤ ᱛᱷᱟᱢᱵᱟᱜᱼᱟᱭ? ᱵᱟᱭ ᱛᱷᱟᱢᱵᱟᱜᱼᱟ᱾ ᱵᱷᱤᱛᱟᱨ ᱚᱲᱟᱜ ᱨᱮ ᱜᱤᱛᱤᱡ ᱠᱟᱱᱟ, ᱚᱸᱰᱮ ᱜᱮ ᱛᱟᱢᱟᱠᱷᱩᱨ ᱡᱚᱢ ᱠᱟᱛᱮ ᱯᱷᱮᱪ ᱯᱷᱮᱪ ᱛᱷᱩᱭᱮᱫᱟᱭ ᱵᱷᱤᱛᱟᱨ ᱚᱲᱟᱜ ᱨᱮᱦᱚᱸ᱾ ᱧᱮᱞᱮ ᱢᱮ ᱪᱮᱫ ᱞᱮᱠᱟᱱ ᱯᱚᱨᱤᱵᱮᱥ ᱨᱮ ᱫᱷᱚᱨᱚᱢ ᱛᱟᱦᱮᱱ ᱛᱟᱢᱟ? ᱟᱵᱚᱨᱮᱱ ᱦᱚᱲ ᱛᱚ ᱟᱨᱚ ᱮᱠᱫᱚᱢ ᱞᱟᱯᱟ ᱞᱩᱸᱰᱟ᱾ ᱴᱷᱤᱠ᱾ ᱮᱠᱫᱚᱢ ᱟᱸᱰᱟᱨ ᱩᱸᱰᱩᱨ ᱜᱟᱸᱰᱟᱨ᱾ ᱴᱷᱤᱠ᱾ ᱛᱚ ᱚᱱᱮ ᱚᱱᱠᱟ ᱨᱮ ᱞᱚᱠᱠᱷᱤ ᱛᱷᱟᱢᱵᱟᱭ? ᱯᱚᱨᱤᱵᱮᱥ ᱵᱟᱢ ᱵᱩᱡᱽ ᱞᱮᱫᱟ, ᱚᱠᱟ ᱦᱚᱸ ᱵᱟᱢ ᱵᱩᱡᱽ ᱞᱮᱫᱟ, ᱢᱟ ᱪᱮᱫ ᱦᱩᱭᱩᱜᱼᱟ? ᱩᱱᱱᱚᱛᱤ ᱦᱩᱭᱩᱜᱼᱟ ᱵᱟᱹᱵᱩ? ᱵᱟᱝ ᱦᱩᱭᱩᱜᱼᱟ᱾ ᱦᱟᱭ ᱨᱮ ᱡᱟᱱᱟᱢ ᱫᱤᱥᱚᱢ ᱪᱤᱠᱟᱹᱭᱟᱹᱧ, ᱦᱟᱭ ᱨᱮ ᱡᱟᱱᱟᱢ ᱫᱤᱥᱚᱢ ᱪᱤᱠᱟᱹᱭᱟᱹᱧ᱾ ᱡᱷᱟᱲᱠᱷᱚᱸᱰ ᱫᱤᱥᱚᱢ ᱨᱮ ᱪᱟᱵᱟᱝ ᱟᱹᱫᱤᱵᱟᱹᱥᱤᱢ ᱨᱟᱨᱟᱜ ᱠᱟᱱᱟ, ᱪᱟᱵᱟᱝ ᱟᱹᱫᱤᱵᱟᱹᱥᱤᱢ ᱨᱟᱨᱟᱜ ᱠᱟᱱᱟ᱾ ᱱᱤᱛᱚᱜ ᱠᱤᱱᱛᱩ ᱵᱩᱡᱽ ᱨᱮ ᱚᱠᱛᱚ ᱥᱮᱴᱮᱨ ᱟᱠᱟᱱᱟ᱾ ᱦᱳᱭ᱾ ᱱᱚᱣᱟ ᱡᱩᱜᱽ ᱨᱮ, ᱱᱚᱣᱟ ᱫᱤᱥᱚᱢ ᱨᱮᱦᱚᱸ ᱡᱩᱫᱤ ᱵᱟᱢ ᱵᱩᱡᱽ ᱫᱟᱲᱮᱭᱟᱜᱼᱟ, ᱟᱫᱚ ᱛᱤᱥᱮᱢ ᱵᱩᱡᱟ? ᱟᱫᱚ ᱛᱤᱥᱮᱢ ᱵᱩᱡᱟ? ᱟᱨ ᱛᱤᱥᱮᱢ ᱵᱩᱡᱟ? ᱱᱚᱜᱼᱚᱭ ᱛᱚ ᱟᱹᱞᱤᱧ ᱥᱮᱨᱮᱧ ᱥᱮᱨᱮᱧ ᱛᱮᱞᱤᱧ ᱫᱟᱬᱟᱱ ᱠᱟᱱᱟ ᱜᱚᱴᱟ ᱫᱤᱥᱚᱢ ᱨᱮ, ᱤᱧ ᱟᱨ ᱢᱩᱛᱤᱨᱟᱢ ᱵᱟᱹᱵᱩ ᱞᱤᱧ ᱫᱟᱬᱟᱱ ᱠᱟᱱᱟ, ᱞᱟᱹᱭ ᱵᱟᱲᱟᱭ ᱫᱟᱞᱤᱧ᱾ ᱟᱨ ᱥᱮᱨᱮᱧ ᱨᱮ ᱟᱹᱞᱤᱧᱟᱜ ᱚᱠᱚᱭ ᱟᱹᱞᱤᱧᱟᱜ ᱠᱟᱛᱷᱟᱭ ᱟᱸᱡᱚᱢᱟᱭ? ᱦᱳᱭ᱾ ᱟᱫᱚ ᱠᱚ ᱢᱮᱱᱫᱟ ᱥᱮᱨᱮᱧ ᱠᱟᱱᱟ, ᱢᱟ ᱥᱮᱨᱮᱧ ᱠᱟᱱᱟ᱾ ᱠᱟᱛᱷᱟ ᱫᱚ ᱵᱩᱡᱽ ᱦᱩᱭᱩᱜᱼᱟ᱾ ᱴᱷᱤᱠ᱾ ᱥᱤᱠᱠᱷᱟ ᱫᱚ ᱮᱠᱷᱮᱱ ᱯᱟᱲᱦᱟᱣ ᱫᱚ ᱥᱤᱠᱠᱷᱟ ᱫᱚ ᱵᱟᱝ ᱠᱟᱱᱟ᱾ ᱴᱷᱤᱠ᱾ ᱯᱟᱲᱦᱟᱣ ᱥᱟᱶᱛᱮ ᱟᱭᱢᱟ ᱠᱟᱛᱷᱟ ᱠᱚᱦᱚᱸ ᱛᱚ ᱵᱩᱡᱽ ᱦᱩᱭᱩᱜᱼᱟ᱾ ᱟᱵᱚᱣᱟᱜ ᱥᱚᱢᱟᱡᱽ ᱨᱮ ᱟᱭᱢᱟ ᱦᱚᱲ ᱢᱮᱱᱟᱜ ᱠᱚᱣᱟ, ᱵᱷᱟᱹᱞᱤ ᱦᱚᱲ ᱢᱮᱱᱟᱜ ᱠᱚᱣᱟ, ᱵᱷᱟᱹᱞᱤ ᱦᱚᱲ ᱠᱟᱛᱷᱟ ᱟᱸᱡᱚᱢ ᱛᱟᱠᱚ ᱯᱮ, ᱵᱩᱡᱽ ᱯᱮ ᱡᱮ ᱚᱠᱟ ᱞᱮᱠᱟᱛᱤᱧ ᱵᱟᱧᱪᱟᱜ, ᱪᱮᱫ ᱞᱮᱠᱟᱛᱤᱧ ᱠᱟᱹᱢᱤ ᱞᱮᱠᱷᱟᱱ ᱤᱧ ᱵᱟᱧᱪᱟᱜ, ᱪᱮᱫ ᱤᱧ ᱪᱤᱠᱟᱹᱭᱟ, ᱵᱟᱹᱧ ᱪᱤᱠᱟᱹᱭᱟ᱾ ᱵᱟᱧᱪᱟᱜ ᱨᱮ ᱛᱚ ᱢᱤᱫᱴᱮᱱ ᱫᱷᱟᱨᱟᱵᱟᱦᱤᱠ ᱢᱮᱱᱟᱜᱼᱟ ᱥᱮ? ᱢᱮᱱᱟᱜᱼᱟ᱾ ᱵᱩᱡᱟᱢ ᱥᱮ, ᱠᱟᱛᱷᱟ ᱵᱟᱛᱨᱟ ᱵᱟᱢ ᱵᱩᱡᱽ ᱫᱟ ᱛᱚ ᱛᱤᱥᱮᱢ ᱵᱩᱡᱟ? ᱦᱳᱭ᱾ ᱟᱫᱚ ᱛᱤᱥᱮᱢ ᱵᱩᱡᱟ? ᱜᱩᱡᱩᱜ ᱟᱢ ᱮᱱ ᱦᱤᱞᱳᱜ ᱮᱢ ᱵᱩᱡᱟ, ᱦᱮᱸ? ᱦᱳᱭ᱾ ᱛᱚᱵᱮ, ᱦᱟᱭ ᱨᱮ ᱡᱟᱱᱟᱢ ᱫᱤᱥᱚᱢ ᱪᱤᱠᱟᱹᱭᱟᱹᱧ, ᱦᱟᱭ ᱨᱮ ᱡᱟᱱᱟᱢ ᱫᱤᱥᱚᱢ ᱫᱤᱠᱩ ᱜᱮᱨᱟᱡᱽ, ᱦᱟᱭ ᱨᱮ ᱡᱟᱱᱟᱢ ᱫᱤᱥᱚᱢ ᱪᱤᱠᱟᱹᱭᱟᱹᱧ, ᱦᱟᱭ ᱨᱮ ᱡᱟᱱᱟᱢ ᱫᱤᱥᱚᱢ ᱪᱤᱠᱟᱹᱭᱟᱹᱧ᱾ ᱴᱷᱤᱠ ᱟᱪᱷᱮ, ᱢᱟ ᱥᱟᱱᱟᱢ ᱠᱚ ᱡᱚᱦᱟᱨ᱾ ᱟᱹᱞᱤᱧ ᱯᱟᱦᱴᱟ ᱥᱮᱱ ᱠᱷᱚᱱ ᱟᱭᱢᱟ ᱟᱭᱢᱟ ᱥᱟᱹᱜᱩᱱ ᱥᱟᱨᱦᱟᱣ, ᱦᱩᱞᱥᱟᱹᱭ ᱡᱚᱦᱟᱨ᱾ ᱡᱚᱦᱟᱨ, ᱡᱚᱦᱟᱨ᱾